ᱥᱮᱨᱮᱧ᱾ ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱰᱟᱞᱟ ᱰᱟᱞᱟ ᱞᱟᱹᱰᱩ ᱞᱮ ᱡᱚᱢ ᱠᱮᱫ, ᱵᱚᱛᱚᱞ ᱵᱚᱛᱚᱞ ᱯᱟᱹᱨᱣᱟᱹ ᱞᱮ ᱧᱩ ᱠᱮᱫ᱾ ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱥᱟᱱᱟᱢ ᱠᱚ ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱩᱢᱟᱨᱤ ᱪᱤᱛᱟᱢᱚᱭ ᱦᱟᱸᱥᱫᱟ᱾ ᱱᱤᱛᱚᱜ ᱫᱚ ᱵᱩᱦᱤ ᱵᱚ ᱯᱟᱲᱦᱟᱣᱟ᱾ ᱱᱚᱣᱟ ᱵᱩᱦᱤ ᱫᱚ ᱛᱮᱥᱟᱨ ᱪᱟᱱᱟᱪ ᱨᱮᱭᱟᱜ ᱵᱩᱦᱤ ᱠᱟᱱᱟ᱾ ᱵᱩᱦᱤ ᱧᱩᱛᱩᱢ ᱫᱚ ᱯᱟᱹᱨᱥᱤ ᱜᱮ ᱛᱟᱵᱚ ᱥᱟᱶᱦᱮᱫ᱾ ᱛᱚᱵᱮ ᱫᱮᱞᱟ ᱵᱚ ᱮᱦᱚᱵ ᱞᱮᱜᱮ᱾ ᱟᱹᱰᱤ ᱡᱩᱜᱽ ᱨᱮ ᱯᱟᱞᱮᱱ ᱫᱷᱟᱹᱨᱛᱤ ᱵᱟᱝ ᱛᱟᱦᱮᱸ ᱠᱟᱱ, ᱥᱩᱱ ᱜᱮ ᱟᱨ ᱧᱩᱛ ᱜᱮ ᱛᱟᱦᱮᱸ ᱠᱟᱱ᱾ ᱟᱢ ᱫᱚᱢ ᱮᱠᱞᱟᱭᱮᱱᱟ ᱫᱷᱚᱨᱢᱚ, ᱟᱢ ᱫᱚᱢ ᱫᱷᱚᱨᱚᱢ ᱛᱟᱱᱟ᱾ ᱛᱚᱢ ᱠᱟᱛᱮ ᱟᱢ ᱫᱚᱢ ᱛᱟᱦᱮᱸ ᱠᱟᱱᱟ᱾ ᱛᱚᱝ ᱛᱮᱢ ᱟᱹᱭᱤᱥᱚᱜ, ᱚᱝ ᱛᱟᱢ ᱦᱩᱰᱩᱜᱚᱜ᱾ ᱫᱷᱟᱹᱨᱛᱤ ᱥᱤᱨᱡᱚᱱ ᱞᱟᱹᱜᱤᱫ ᱢᱚᱱᱮᱢ ᱢᱮᱱᱚᱜ, ᱢᱟᱨᱟᱝ ᱵᱩᱨᱩ ᱮᱛᱚᱢ ᱛᱮ, ᱡᱟᱹᱦᱤᱨᱟᱹᱝᱜᱤ ᱠᱚᱧᱮ ᱛᱮ ᱥᱮᱨᱢᱟ ᱨᱮ ᱧᱟᱯᱟᱢ ᱮᱱᱟ᱾ ᱚᱝ ᱛᱮᱫ ᱵᱟᱹᱨᱰᱩ ᱜᱩᱨᱞᱟᱹᱣ ᱮᱱᱟ, ᱫᱷᱟᱹᱨᱛᱤ ᱥᱤᱨᱡᱟᱹᱣ ᱮᱱᱟ, ᱡᱩᱞᱩᱜ ᱤᱯᱤᱞ ᱠᱚᱠᱚ ᱚᱢᱚᱱ ᱮᱱᱟ, ᱫᱷᱟᱹᱨᱛᱤ ᱚᱢᱚᱱ ᱮᱱᱟ, ᱡᱟᱹᱢᱰᱤ ᱞᱮᱠᱟ ᱵᱮᱱᱟᱣ ᱮᱱᱟ, ᱟᱹᱪᱩᱨ ᱵᱤᱦᱩᱨ ᱫᱷᱟᱹᱨᱛᱤ ᱛᱟᱦᱮᱸᱭᱮᱱᱟ᱾ ᱡᱩᱞᱩᱜ ᱤᱧ ᱵᱚᱸᱜᱟ, ᱥᱤᱧ ᱜᱟᱹ ᱛᱮᱨᱫᱮᱡ, ᱧᱤᱫᱟᱹ ᱪᱟᱸᱫᱚ, ᱮᱸᱜᱮᱞ ᱟᱨ ᱟᱨᱮ ᱜᱚᱴᱟᱝ ᱵᱮᱱᱟᱣᱮᱱ ᱫᱚ᱾ ᱱᱚᱣᱟ ᱫᱷᱟᱹᱨᱛᱤ ᱥᱤᱨᱡᱚᱱ ᱟᱹᱰᱤ ᱞᱤᱠᱷᱚᱱ ᱜᱚᱦᱚᱱ ᱦᱟᱹᱨᱭᱟᱹᱲ ᱜᱮ ᱫᱷᱟᱹᱨᱛᱤ ᱵᱮᱱᱟᱣᱮᱫ ᱵᱚᱱ᱾ ᱱᱚᱣᱟ ᱡᱚᱠᱷᱮᱡ ᱫᱚ ᱪᱟᱵᱟᱭᱮᱱᱟ, ᱟᱨᱦᱚᱸ ᱮᱴᱟᱜ ᱡᱚᱠᱷᱮᱡ ᱵᱚᱱ ᱧᱮᱞᱟ᱾ ᱱᱚᱣᱟ ᱯᱟᱥᱴᱟ᱾ ᱱᱚᱰᱮ ᱚᱞ ᱟᱠᱟᱱᱟ ᱯᱟᱛᱟ᱾ ᱫᱮᱞᱟ ᱛᱚᱵᱮ ᱱᱚᱣᱟ ᱵᱚ ᱯᱟᱲᱦᱟᱣᱟ᱾ ᱯᱟᱺᱰᱩᱣᱟᱹ ᱦᱟᱲᱟᱢ ᱜᱚᱲᱚᱢ ᱠᱩᱲᱤ ᱫᱩᱞᱤ ᱚᱲᱟᱜ ᱦᱚᱲ ᱠᱚ ᱥᱟᱶ ᱥᱤᱸᱜᱟᱹᱲ ᱚᱠᱛᱮ ᱮᱱᱮᱡ ᱧᱤᱨ ᱠᱷᱚᱱᱮ ᱨᱩᱣᱟᱹᱲ ᱦᱤᱡᱩᱜ ᱠᱟᱱᱟ᱾ ᱦᱟᱲᱟᱢ ᱫᱚ ᱯᱟᱨᱠᱚᱢ ᱨᱮ ᱫᱩᱲᱩᱵ ᱠᱟᱛᱮ ᱫᱚᱛᱟᱭ ᱛᱤᱨᱢᱤᱫᱮᱜᱼᱟ᱾ ᱪᱷᱟᱴᱠᱟ ᱫᱩᱣᱟᱹᱨ ᱠᱷᱚᱱ ᱜᱮ ᱫᱩᱞᱤ ᱫᱚ ᱦᱚᱦᱚ ᱦᱚᱦᱚ ᱛᱮ ᱦᱮᱡ ᱮᱱᱟᱭ, "ᱮ ᱦᱟᱲᱟᱢ ᱵᱟ, ᱦᱟᱲᱟᱢ ᱵᱟ!" ᱯᱟᱺᱰᱩᱣᱟᱹ ᱦᱟᱲᱟᱢ ᱩᱥᱟᱹᱨᱟ ᱥᱟᱺᱦᱤᱡ ᱮ ᱜᱚᱝ ᱫᱟᱨᱟᱢ ᱠᱮᱫᱮᱭᱟ᱾ "ᱦᱚᱸᱭᱚ, ᱪᱮᱫ ᱦᱚᱦᱚ ᱦᱚᱦᱚ ᱛᱮᱢ ᱦᱤᱡᱩᱜ ᱠᱟᱱᱟ ᱫᱚ? ᱯᱟᱞᱮ ᱱᱟᱣᱟᱱᱟᱜ ᱡᱚᱢᱟᱜ ᱠᱚᱢ ᱟᱹᱜᱩ ᱟᱠᱟᱫ ᱞᱟᱝᱟ?" "ᱵᱟᱝᱜᱮ ᱦᱟᱲᱟᱢ ᱵᱟ, ᱡᱚᱢᱟᱜ ᱫᱚ ᱵᱟᱝ, ᱯᱟᱛᱟ ᱥᱮᱨᱮᱧᱮ ᱪᱮᱫ ᱛᱟᱨᱟ ᱟᱠᱟᱫᱼᱟ ᱢᱮᱱᱛᱮ ᱞᱟᱹᱭ ᱠᱮᱫᱼᱟ᱾" ᱨᱟᱹᱥᱠᱟᱹ ᱥᱮᱞᱮᱫ ᱦᱟᱲᱟᱢ ᱮ ᱢᱮᱱ ᱠᱮᱫᱼᱟ, ᱢᱟᱥᱮ, ᱢᱟᱥᱮ, ᱟᱸᱡᱚᱢᱟᱹᱧ ᱢᱮ, ᱦᱚᱨ ᱛᱮ ᱨᱩᱣᱟᱹᱲ ᱡᱚᱠᱷᱚᱱ ᱜᱮ ᱫᱩᱞᱤ ᱞᱟᱹᱞᱟᱹᱭ ᱞᱟᱹᱜᱤᱫ ᱮ ᱞᱩᱲᱩᱫᱚᱜ ᱠᱟᱱ ᱛᱟᱦᱮᱸᱫ᱾ ᱚᱱᱠᱟ ᱦᱟᱲᱟᱢ ᱮ ᱢᱮᱱ ᱜᱚᱫ ᱠᱮᱫ ᱠᱷᱟᱱ ᱜᱮ ᱦᱟᱨᱮ ᱯᱟᱨᱮᱭ ᱥᱮᱨᱮᱧ ᱜᱚᱫ ᱠᱮᱫᱼᱟ᱾ ᱥᱮᱨᱮᱧ, ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱰᱟᱞᱟ ᱰᱟᱞᱟ ᱞᱟᱹᱰᱩ ᱞᱮ ᱡᱚᱢ ᱠᱮᱫ, ᱵᱚᱛᱚᱞ ᱵᱚᱛᱚᱞ ᱯᱟᱹᱨᱣᱟᱹ ᱞᱮ ᱧᱩ ᱠᱮᱫ᱾ ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱮ ᱥᱳᱱᱟ ᱮ ᱠᱟᱹᱨᱩ ᱯᱟᱛᱟ ᱫᱚᱭᱟ ᱪᱟᱜ ᱵᱤᱱ ᱵᱟᱹᱜᱤ ᱠᱮᱜᱼᱟ? ᱯᱟᱹᱰᱩᱣᱟᱹ ᱦᱟᱲᱟᱢ ᱥᱮᱨᱮᱧ ᱟᱸᱡᱚᱢ ᱢᱩᱪᱟᱹᱫ ᱥᱟᱶᱛᱮ ᱢᱮᱱ ᱜᱚᱫ ᱠᱮᱫᱼᱟ, ᱦᱮᱸ, ᱟᱹᱰᱤ ᱴᱚᱥᱚᱠ ᱮᱢ ᱜᱟᱱ ᱟᱠᱟᱫᱼᱟ᱾ ᱠᱷᱚᱛ ᱪᱮ ᱨᱟᱦᱟ ᱦᱚᱸ ᱵᱟᱢ ᱟᱫ ᱟᱠᱟᱫᱼᱟ᱾ ᱟᱫᱚ ᱟᱢ ᱦᱚᱸᱢ ᱵᱟᱰᱟᱭ ᱜᱮᱛᱮ ᱦᱟᱲᱟᱢᱵᱟ ᱢᱮᱱᱛᱮ ᱫᱩᱞᱟᱹ ᱠᱩᱭ ᱫᱟᱨᱟᱢ ᱜᱚᱫ ᱠᱮᱫᱮᱭᱟ᱾ ᱦᱳᱭ ᱜᱚ, ᱦᱳᱭ ᱭᱳ, ᱵᱟᱵᱟᱭ ᱜᱮᱭᱟᱹᱧ᱾ ᱱᱚᱣᱟ ᱥᱮᱨᱮᱧ ᱨᱮᱫᱚ ᱟᱹᱰᱤᱜᱟᱱ ᱜᱟᱞ ᱢᱮᱱᱟᱜᱼᱟ᱾ ᱪᱮᱫ ᱜᱟᱞ ᱦᱟᱲᱟᱢᱵᱟ? ᱞᱟᱹᱭ ᱟᱹᱧ ᱢᱮᱥᱮ᱾ ᱫᱩᱞᱟᱹ ᱢᱮᱥᱟ ᱨᱮᱦᱟ ᱛᱮ ᱫᱩᱞᱤ ᱢᱮᱱ ᱠᱮᱫᱼᱟ, ᱩᱭᱦᱟᱹᱨ ᱠᱟᱛᱮ ᱦᱟᱲᱟᱢᱮ ᱢᱮᱱ ᱠᱮᱫᱼᱟ, "ᱛᱮᱦᱮᱧ ᱫᱚ ᱛᱟᱞᱟᱝ ᱮᱢ ᱞᱟᱸᱜᱟ ᱟᱠᱟᱱᱟ᱾ ᱮᱱᱟᱝ ᱨᱮᱢ ᱡᱚᱢ ᱟᱠᱟᱫᱼᱟ᱾ ᱜᱟᱯᱟᱧ ᱞᱟᱹᱭᱟᱢᱟ᱾" ᱫᱩᱞᱤ ᱢᱮᱱ ᱠᱮᱫᱼᱟ, "ᱵᱟᱝᱟ, ᱞᱟᱹᱭ ᱢᱮ ᱵᱟᱭ ᱛᱚᱵᱮ ᱟᱸᱡᱚᱢ ᱢᱮ" ᱢᱮᱱᱛᱮ ᱦᱟᱲᱟᱢᱮ ᱢᱮᱱ ᱠᱮᱫᱼᱟ, "ᱥᱩᱱᱟᱹ ᱟᱨ ᱠᱟᱹᱨᱩ ᱥᱟᱶᱛᱟ ᱥᱩᱥᱟᱹᱨᱤᱭᱟᱹ ᱠᱤᱱ ᱛᱟᱦᱮᱸ ᱠᱟᱱᱟ᱾ ᱩᱱᱠᱤᱱ ᱫᱚ ᱨᱩᱥᱤᱠᱟ ᱟᱨ ᱟᱹᱠᱤᱞᱟᱱ ᱦᱚᱲ ᱠᱤᱱ ᱛᱟᱦᱮᱸ ᱠᱟᱱᱟ᱾ ᱵᱷᱚᱸᱡᱽ ᱫᱤᱥᱚᱢ ᱜᱚᱴᱟ ᱟᱠᱷᱲᱟ ᱨᱮ ᱨᱩ ᱛᱮᱠᱤᱱ ᱟᱸᱫᱳᱲᱟ ᱟᱨ ᱥᱮᱨᱮᱧ ᱛᱮᱠᱤᱱ ᱪᱚᱦᱚᱲᱟ᱾ ᱨᱩ ᱨᱩ ᱛᱩᱞᱩᱡ ᱠᱤᱱ ᱥᱮᱨᱮᱧᱟ᱾ ᱛᱩᱢᱫᱟᱜ ᱴᱟᱢᱟᱠ ᱵᱟᱹᱠᱤᱱ ᱫᱚᱦᱚᱭᱟ᱾ ᱟᱠᱷᱲᱟ ᱦᱚᱸ ᱵᱟᱹᱠᱤᱱ ᱰᱷᱟᱜᱟ᱾ ᱵᱩᱥᱟᱹ ᱟᱹᱛᱩ ᱠᱚᱲᱟ ᱛᱩᱢᱫᱟᱜ ᱴᱟᱢᱟᱠ ᱵᱟᱠᱚ ᱯᱟᱲᱟᱣ᱾ ᱢᱚᱱᱮ ᱢᱚᱠᱚᱱ ᱠᱟᱛᱮ ᱢᱮᱱᱟᱜ ᱚᱠᱚᱭ ᱛᱤᱠᱤᱱᱟᱜ ᱴᱟᱢᱟᱠ ᱨᱩ ᱜᱚᱜ ᱛᱮ ᱵᱟᱹᱠᱤᱱ ᱞᱟᱸᱜᱟᱜ ᱪᱮ ᱛᱩᱢᱫᱟᱜ ᱪᱮᱴᱟᱜ ᱛᱮᱦᱚᱸ ᱛᱤ ᱵᱟᱝ ᱦᱟᱹᱥᱩᱭᱮᱫ ᱠᱤᱱᱟ᱾ ᱢᱤᱫ ᱨᱤᱦᱤᱴ ᱠᱤᱱ ᱮᱱᱮᱡᱮᱫ ᱠᱚᱣᱟ᱾ ᱚᱱᱟᱛᱮ ᱦᱚᱲ ᱫᱚ ᱱᱚᱝᱠᱟ ᱠᱚ ᱢᱮᱱᱟ, "ᱮᱭᱟ, ᱱᱩᱭ ᱴᱟᱢᱟᱠ ᱜᱚᱜᱤᱡ ᱠᱚᱲᱟ ᱫᱚ ᱫᱟᱢᱠᱚᱢ ᱦᱮᱸᱥᱞᱟ ᱥᱩᱱᱟᱹᱨᱟᱢ ᱥᱚᱨᱮᱱ ᱟᱨ ᱛᱩᱢᱫᱟᱜ ᱜᱚᱜᱤᱡ ᱠᱚᱲᱟ ᱫᱚ ᱢᱮᱨᱚᱢ ᱢᱮᱞᱟ ᱪᱷᱤ ᱜᱩᱰᱤ ᱠᱟᱹᱨᱩ ᱠᱟᱱᱟᱭ᱾" ᱦᱮᱸ ᱜᱚᱲᱚᱢᱵᱟ, ᱱᱚᱣᱟ ᱟᱹᱛᱩ ᱠᱤᱱ ᱫᱚ ᱚᱠᱟ ᱥᱮᱫ ᱨᱮ ᱢᱮᱱᱟᱜᱼᱟ? ᱫᱩᱞᱤ ᱠᱩᱞᱤ ᱠᱮᱫᱮᱭᱟᱭ᱾ ᱯᱟᱺᱰᱩᱣᱟᱹ ᱦᱟᱲᱟᱢ ᱮ ᱢᱮᱱ ᱠᱮᱜᱼᱟ, ᱵᱟᱰᱚᱱ ᱜᱷᱟᱹᱴᱤ ᱨᱟᱭᱨᱚᱝᱯᱩᱨ ᱨᱮᱱᱟᱜ ᱦᱟᱴ ᱵᱟᱫᱟ ᱡᱟᱯᱟᱜ ᱨᱮ ᱦᱮᱸᱥᱞᱟ ᱢᱮᱱᱟᱜᱼᱟ᱾ ᱯᱟᱸᱪᱯᱤ ᱴᱚᱴᱟ ᱨᱮᱱᱟᱜ ᱡᱚᱥᱤᱯᱩᱨ ᱥᱩᱨ ᱨᱮ ᱪᱷᱤ ᱜᱚᱰᱤ ᱟᱹᱛᱩ ᱫᱚ ᱢᱮᱱᱟᱜᱼᱟ᱾ ᱫᱩᱞᱤ ᱫᱚ ᱦᱟᱦᱟᱲᱟ ᱟᱛᱮᱭ ᱠᱩᱞᱤ ᱠᱮᱫᱮᱭᱟ, "ᱪᱮᱫᱟᱜ ᱦᱟᱲᱟᱢ ᱵᱟ, ᱵᱷᱚᱸᱡᱽ ᱫᱤᱥᱚᱢ ᱜᱚᱴᱟ ᱠᱤᱱ ᱥᱮᱨᱮᱧ ᱟᱹᱪᱩᱨᱮᱫ ᱛᱟᱦᱮᱸ ᱠᱟᱱᱟ?" ᱯᱟᱺᱰᱩᱣᱟᱹ ᱦᱟᱲᱟᱢ ᱛᱩᱠᱷᱟᱹᱨᱟᱹᱜ ᱠᱟᱛᱮ ᱫᱚᱛᱟᱭ ᱠᱚᱯᱮᱫ ᱟᱹᱨᱩ ᱠᱮᱫ ᱛᱮ ᱞᱟᱹᱯᱟᱹᱭᱮ ᱮᱦᱚᱵ ᱠᱮᱜᱼᱟ᱾ ᱦᱮᱸ, ᱱᱚᱣᱟ ᱜᱮ ᱢᱩ ᱜᱟᱞᱰᱚ ᱫᱤᱥᱚᱢ ᱦᱚᱲ ᱴᱷᱮᱱ ᱩᱨᱩᱢ ᱚᱪᱚᱜ ᱞᱟᱹᱜᱤᱫ ᱟᱠᱷᱲᱟ ᱠᱤᱱ ᱡᱩᱲᱟᱹᱣᱮᱫ ᱛᱟᱦᱮᱸ ᱠᱟᱱᱟ᱾ ᱩᱱᱟᱹᱜ ᱚᱞ ᱯᱟᱲᱦᱟᱣ ᱠᱟᱛᱮ ᱦᱚᱸ ᱪᱮᱫᱟᱜ ᱱᱚᱝᱠᱟ ᱠᱤᱱ ᱫᱟᱬᱟᱱ ᱛᱟᱦᱮᱸᱫ ᱢᱮᱱᱛᱮ ᱫᱩᱞᱤ ᱠᱩᱞᱤ ᱠᱮᱫᱮᱭᱟ᱾ ᱦᱟᱲᱟᱢ ᱮ ᱞᱟᱹᱭ ᱠᱮᱫᱼᱟ, ᱦᱳᱭ, ᱮᱱᱮᱡ ᱦᱚᱲ ᱠᱚ ᱵᱟᱹᱲᱤᱡ ᱰᱟᱦᱟᱨ ᱠᱷᱚᱱ ᱚᱣᱟᱨ ᱞᱟᱹᱜᱤᱫ ᱠᱤᱱ ᱠᱩᱨᱩᱢᱩᱴᱩᱭᱮᱫ ᱛᱟᱦᱮᱸᱫ᱾ ᱛᱟᱭᱚᱢ ᱫᱚ ᱩᱱᱠᱤᱱ ᱫᱚ ᱯᱟᱛᱟ ᱥᱮᱨᱮᱧ ᱠᱷᱚᱱ ᱫᱚᱠᱤᱱ ᱥᱟᱦᱟᱭᱮᱱᱟ ᱟᱨ ᱦᱚᱲ ᱠᱚᱦᱚᱸ ᱯᱟᱛᱟ ᱮᱱᱮᱡ ᱠᱤᱱ ᱢᱟᱱᱟ ᱠᱮᱫ ᱠᱚᱣᱟ᱾ ᱥᱟᱹᱨᱤ ᱥᱟᱹᱨᱤ ᱜᱮ ᱱᱚᱣᱟ ᱜᱟᱞ ᱫᱚ ᱦᱩᱭᱮᱱᱟ᱾ ᱩᱭᱦᱟᱹᱨ ᱛᱟᱹᱠᱤᱱ ᱥᱟᱹᱨᱤ ᱜᱮᱭᱟ᱾ ᱯᱟᱛᱟ ᱮᱱᱮᱡ ᱥᱮᱨᱮᱧ ᱠᱷᱚᱱ ᱦᱚᱸ ᱦᱚᱲ ᱠᱚ ᱥᱟᱦᱟᱭᱮᱱᱟ᱾ ᱱᱚᱣᱟ ᱜᱟᱞ ᱟᱸᱡᱚᱢ ᱛᱮ ᱦᱚᱲ ᱠᱚ ᱩᱭᱦᱟᱹᱨ ᱟᱹᱪᱩᱨ ᱠᱮᱫᱼᱟ᱾ ᱯᱟᱛᱟ ᱜᱟᱹᱰᱤ ᱵᱟᱹᱜᱤ ᱠᱟᱛᱮ ᱟᱹᱰᱤ ᱱᱟᱯᱟᱭ ᱜᱮ ᱦᱩᱭ ᱟᱠᱟᱱᱟ᱾ ᱛᱤᱢᱤᱱ ᱦᱚᱪᱚ ᱯᱟᱛᱟ ᱵᱩᱨᱩ ᱨᱮᱱᱟᱝ ᱤᱫᱤᱞ ᱵᱟᱠᱚ ᱦᱤᱲᱤᱧ ᱫᱟᱲᱮᱭᱟᱫᱼᱟ᱾ ᱠᱟᱹᱦᱤᱥ ᱢᱚᱱᱮᱛᱮ ᱟᱢᱮᱢ ᱥᱮᱨᱮᱧ ᱞᱮᱫᱟ᱾ ᱥᱮᱨᱮᱧ ᱫᱚᱠᱚ ᱥᱮᱨᱮᱧᱟ᱾ ᱤᱱᱟᱹ ᱛᱮᱜᱮ ᱫᱩᱞᱤ ᱦᱚᱸ ᱞᱟᱸᱜᱟ ᱦᱚᱲᱢᱚ ᱨᱮ ᱟᱹᱭᱥᱤᱭᱟᱹ ᱟᱸᱜᱟᱪ ᱦᱚᱸ ᱚᱰᱚᱠᱮᱱ ᱛᱟᱭᱟ ᱟᱨ ᱫᱟᱠᱟ ᱢᱟᱹᱰᱤ ᱡᱚᱢ ᱠᱟᱛᱮ ᱠᱤᱱ ᱡᱟᱹᱯᱤᱫ ᱠᱮᱫᱼᱟ᱾ ᱥᱟᱱᱟᱢ ᱠᱚ ᱡᱚᱦᱟᱨ, ᱱᱚᱰᱮ ᱫᱚ ᱢᱩᱪᱟᱹᱫ ᱮᱱᱟ᱾ ᱟᱨᱦᱚᱸ ᱵᱚᱱ ᱧᱮᱞᱟ ᱱᱟᱦᱟᱜ ᱛᱟᱭᱚᱢ ᱛᱮ᱾